ᱥᱟᱨᱦᱟᱣ ᱥᱮᱞᱮᱫ ᱡᱚᱦᱟᱨ᱾ ᱤᱧ ᱫᱚ ᱜᱩᱨᱩ ᱜᱚᱢᱠᱮᱭᱟᱜ ᱚᱞ ᱨᱚᱲ ᱠᱚᱜᱮᱧ ᱯᱨᱚᱪᱟᱨᱮᱫ ᱛᱟᱵᱚᱱᱟ᱾ ᱤᱧᱟᱹᱜ ᱩᱯᱨᱩᱢ ᱫᱚ, ᱤᱧ ᱫᱚ ᱥᱟᱨᱱᱟ ᱫᱷᱚᱨᱚᱢ ᱜᱩᱨᱩ, ᱤᱧ ᱫᱚ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱢᱟ ᱛᱮᱦᱮᱧ ᱫᱚ ᱦᱤᱛ ᱦᱚᱨ ᱵᱟᱨᱮᱧ ᱢᱮᱱᱮᱫ ᱛᱟᱵᱚᱱᱟ᱾ ᱦᱤ ᱛᱮᱫᱚ ᱦᱤᱛᱟᱹᱞ, ᱦᱚᱨ ᱛᱮᱫᱚ ᱦᱚᱨ ᱥᱮᱨᱮᱧ, ᱵᱟ ᱛᱮᱫᱚ ᱵᱟᱠᱷᱮᱲ᱾ ᱱᱚᱣᱟ ᱯᱮᱱᱮ ᱜᱚᱴᱟᱝ ᱯᱚᱛᱚᱵ ᱡᱚᱯᱲᱟᱣ ᱟᱹᱱᱤᱡ ᱜᱮ ᱦᱤᱛᱟᱹᱞ ᱵᱚᱱ ᱢᱮᱱᱮᱫ, ᱦᱤᱛ ᱦᱚᱨ ᱵᱟᱨ᱾ ᱱᱚᱣᱟ ᱫᱚ ᱦᱤᱛᱟᱹᱞ ᱫᱚ ᱫᱷᱚᱨᱚᱢ ᱜᱨᱚᱱᱛᱷᱚ ᱠᱟᱱᱟ, ᱫᱷᱚᱨᱚᱢ ᱯᱚᱛᱚᱵ ᱠᱟᱱ, ᱥᱟᱨᱱᱟ ᱫᱷᱚᱨᱚᱢ ᱯᱚᱛᱚᱵ ᱠᱟᱱ, ᱡᱟᱦᱟᱸ ᱜᱩᱨᱩ ᱜᱚᱢᱠᱮ ᱚᱞ ᱟᱠᱟᱫ᱾ ᱜᱩᱨᱩ ᱜᱚᱢᱠᱮ ᱯᱟᱸᱡᱟ ᱟᱹᱱᱤᱡ ᱜᱮ ᱟᱵᱚᱣᱟᱜ ᱨᱚᱲ ᱚᱞ ᱥᱟᱨᱱᱟ ᱫᱷᱚᱨᱚᱢ ᱫᱚᱲᱦᱚᱜᱼᱟ, ᱢᱤᱫ ᱜᱩᱨᱩ ᱯᱟᱸᱡᱟ ᱟᱹᱱᱤᱡ ᱜᱮ᱾ ᱞᱟᱹᱭᱮᱫ ᱛᱟᱵᱚᱱᱟ ᱛᱮᱦᱮᱧ ᱫᱚ ᱦᱤᱛᱟᱹᱞ ᱠᱷᱚᱱᱟᱜ ᱜᱮ, ᱥᱟᱨᱱᱟ ᱫᱷᱚᱨᱚᱢ ᱯᱚᱛᱚᱵ ᱦᱤᱛᱟᱹᱞ ᱠᱷᱚᱱᱟᱜ ᱜᱮᱧ ᱢᱮᱱᱮᱫ ᱛᱟᱵᱚᱱᱟ᱾ ᱯᱤᱞᱪᱩ ᱛᱤᱠᱤᱱ ᱠᱤᱱ ᱡᱩᱨᱤ ᱡᱚᱛᱟᱭᱮᱱ ᱡᱚᱠᱷᱮᱡ ᱨᱮᱭᱟᱜ ᱵᱟᱨ ᱠᱷᱚᱛ ᱨᱮᱭᱟᱜ ᱠᱟᱛᱷᱟ᱾ ᱥᱤᱨᱤᱡ ᱛᱤᱸᱜᱩ ᱚᱪᱚ ᱟᱢ ᱢᱟ᱾ ᱯᱤᱞᱪᱩ ᱛᱤᱠᱤᱱ ᱢᱟ ᱠᱩᱲᱤ ᱠᱚᱲᱟ ᱡᱩᱨᱤ ᱡᱚᱛᱟᱢ ᱡᱟᱱᱟᱢ ᱪᱚ ᱞᱮᱫ ᱠᱤᱱ᱾ ᱱᱚᱣᱟ ᱨᱮᱱᱟᱜ ᱢᱮᱱᱮᱛ ᱫᱚ ᱦᱩᱭᱩᱜ ᱠᱟᱱ, ᱡᱟᱦᱟᱸ ᱫᱷᱚᱨᱢᱚᱣᱟᱜ ᱯᱤᱞᱪᱩ ᱛᱟᱹᱠᱤᱱ ᱥᱤᱨᱤᱡ ᱛᱤᱸᱜᱩ ᱟᱫ ᱠᱤᱱ ᱡᱚᱠᱷᱮᱡ ᱨᱮᱭᱟᱜ ᱠᱟᱛᱷᱟᱧ ᱢᱮᱱ ᱠᱮᱫ᱾ ᱜᱩᱨᱩ ᱜᱚᱢᱠᱮ ᱯᱟᱸᱡᱟ ᱟᱹᱱᱤᱡ ᱜᱮ ᱟᱵᱚᱣᱟᱜ ᱡᱟᱹᱛᱤ ᱫᱷᱚᱨᱚᱢ ᱫᱚᱲᱦᱚᱜᱼᱟ᱾ ᱟᱨ ᱛᱮᱦᱮᱧ ᱫᱚ ᱥᱟᱹᱜᱩᱱ ᱢᱟᱦᱟ ᱠᱟᱱ᱾ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱧ ᱮᱛᱚᱢ ᱠᱚᱧ ᱥᱟᱢᱟᱝ ᱵᱟᱹᱪᱷᱤ ᱞᱮᱱᱠᱷᱟᱱ ᱮᱱ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱮᱸᱜᱟᱧ ᱠᱚ ᱟᱹᱯᱩᱧ ᱠᱚ ᱥᱮᱬᱟ ᱥᱮᱬᱟ ᱡᱚᱦᱟᱨ᱾